ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱟᱨ ᱢᱤᱫᱴᱤᱡ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱤᱧ ᱛᱤᱧ ᱩᱴᱟᱹ ᱞᱟᱹᱜᱤᱫ, ᱛᱮᱦᱮᱧ ᱫᱚ ᱟᱞᱮᱭᱟᱜ ᱯᱚᱧᱪᱟᱭᱮᱛ ᱨᱮ ᱪᱟᱣᱞᱮ ᱧᱟᱢ ᱦᱩᱭᱩᱜ ᱞᱟᱹᱜᱤᱫ, ᱦᱮᱸ, 4 ᱢᱟᱥ ᱨᱮᱱᱟᱜ, 4 ᱢᱟᱥ ᱨᱮᱱᱟᱜ᱾ ᱟᱨ ᱡᱚᱛᱚ ᱠᱚ ᱩᱴᱷᱟᱹ ᱪᱟᱵᱟ ᱟᱠᱟᱱᱟ᱾ ᱟᱹᱛᱩ ᱨᱮ ᱧᱮᱞ ᱠᱚᱣᱟ ᱯᱮ, ᱯᱩᱨᱟᱹ ᱯᱷᱟᱸᱠᱟ ᱜᱮᱭᱟ, ᱚᱠᱚᱭ ᱦᱚᱸ ᱵᱟᱹᱪᱩᱜ ᱠᱚᱣᱟ᱾ ᱟᱨ ᱱᱚᱛᱮ ᱦᱚᱸ ᱵᱟᱹᱪᱩᱜ ᱠᱚᱣᱟ, ᱠᱷᱟᱹᱞᱤ ᱤᱧ ᱮᱠᱞᱟ ᱜᱤᱧ ᱛᱟᱭᱚᱢ ᱟᱠᱟᱱ ᱛᱟᱞᱮᱭᱟ᱾ ᱟᱨ ᱤᱧ ᱩᱴᱷᱟᱹ ᱱᱤᱛᱚᱜ ᱰᱩᱞᱩᱝ ᱜᱟᱹᱰᱤ ᱛᱮ᱾ ᱟᱨ ᱠᱟᱨᱰ ᱠᱚ ᱮᱢ ᱵᱷᱮᱡᱟ ᱟᱠᱟᱫᱼᱟ᱾ ᱟᱨ ᱱᱤᱛᱚᱜ ᱫᱚ ᱟᱞᱮᱭᱟᱜ ᱯᱚᱧᱪᱟᱭᱮᱛ ᱪᱟᱣᱞᱮ ᱟᱹᱜᱩ᱾ ᱛᱟᱦᱚᱞᱮ ᱪᱚᱞᱚ ᱩᱴᱷᱟᱹᱣ ᱢᱟᱲᱟᱝ ᱥᱮᱫ᱾ ᱟᱨ ᱡᱚᱛᱚ ᱦᱚᱲ ᱢᱩᱪᱟᱹᱫ ᱧᱮᱞ ᱛᱟᱵᱚ ᱯᱮ, ᱛᱚᱵᱮ ᱥᱮ ᱵᱟᱲᱟᱭ ᱫᱟᱲᱮᱭᱟᱜᱼᱟ ᱵᱚ ᱪᱮᱫ ᱤᱧ ᱪᱤᱠᱟᱹ ᱢᱟᱲᱟᱝ ᱥᱮᱫ ᱵᱟᱝ᱾ ᱛᱟᱦᱚᱞᱮ ᱪᱚᱞᱚ, ᱛᱟᱦᱚᱞᱮ ᱵᱟᱵᱚ ᱰᱮᱨᱤ ᱠᱟᱛᱮ ᱢᱟᱲᱟᱝ ᱥᱮᱫ ᱵᱚᱱ ᱞᱟᱦᱟᱜᱼᱟ᱾ ᱱᱚᱣᱟ ᱠᱚᱫᱚ ᱟᱞᱮ ᱟᱹᱛᱩ ᱠᱟᱱᱟ᱾ ᱟᱨ ᱯᱟᱹᱪᱷᱞᱟᱹ ᱥᱮᱫ ᱱᱚᱝᱠᱟ ᱠᱟᱱᱟ, ᱯᱟᱹᱪᱷᱞᱟᱹ ᱥᱮᱫ ᱫᱚ ᱱᱚᱝᱠᱟ᱾ ᱟᱨ ᱢᱟᱲᱟᱝ ᱥᱮᱫ ᱫᱚ ᱱᱚᱝᱠᱟᱱᱟᱜ᱾ ᱱᱚᱣᱟ ᱫᱚ ᱟᱹᱛᱩ ᱥᱮᱬᱟ ᱜᱮᱭᱟ, ᱛᱚ ᱠᱟᱹᱴᱤᱡ ᱡᱚᱛᱚ ᱚᱲᱟᱜ ᱠᱚ ᱵᱟᱹᱧ ᱫᱮᱠᱷᱟᱣ ᱞᱮᱫᱟ, ᱱᱟᱥᱮᱱᱟᱜ ᱤᱧ ᱯᱟᱨᱚᱢ ᱠᱟᱛᱮ ᱤᱧ ᱵᱷᱤᱰᱤᱭᱳ ᱧᱚᱜᱮᱜᱼᱟ ᱚᱲᱟᱜ ᱠᱚᱫᱚ᱾ ᱟᱨ ᱱᱚᱣᱟ ᱫᱚ ᱠᱩᱞᱦᱤ ᱪᱮᱛᱟᱱ ᱥᱮᱫ, ᱱᱚᱣᱟ ᱠᱚᱫᱚ ᱡᱟᱦᱟᱸ ᱢᱮᱱᱟᱜᱼᱟ, ᱡᱟᱦᱟᱸ ᱟᱹᱛᱩ ᱵᱚᱞᱚ ᱜᱚᱫᱚᱜᱼᱟ ᱱᱚᱣᱟ ᱚᱲᱟᱜ ᱠᱚᱫᱚ᱾ ᱟᱨ ᱞᱟᱛᱟᱨ ᱥᱮᱫ ᱟᱹᱰᱤᱜᱟᱱ ᱛᱟᱦᱮᱸ ᱠᱟᱱ ᱜᱮᱭᱟ, ᱚᱱᱟ ᱫᱚ ᱵᱟᱹᱧ ᱫᱮᱠᱷᱟᱣ ᱞᱮᱫᱼᱟ᱾ ᱟᱨ ᱱᱚᱣᱟ ᱥᱤᱫᱷᱟᱹ ᱜᱮ ᱥᱤᱢᱲᱟᱹ ᱫᱚ, ᱥᱤᱢᱲᱟᱹ ᱠᱷᱚᱱ ᱥᱤᱫᱷᱟᱹᱢ ᱵᱚᱞᱚᱱ ᱠᱷᱟᱱ ᱫᱚ ᱟᱞᱮ ᱟᱹᱛᱩ, ᱟᱨ ᱡᱩᱫᱤ ᱥᱤᱢᱲᱟᱹ ᱠᱷᱚᱱ ᱞᱮᱸᱜᱟ ᱯᱟᱦᱴᱟᱢ ᱟᱹᱪᱩᱨ ᱠᱷᱟᱱ ᱫᱚ ᱵᱮᱞᱵᱩᱨᱤᱭᱟᱹ, ᱦᱟᱱᱛᱮ ᱩᱴᱷᱟᱹᱱ ᱵᱚᱢᱵᱚ ᱪᱚᱠ᱾ ᱡᱟᱦᱟᱸ ᱥᱤᱫᱷᱟᱹ ᱯᱮ ᱧᱮᱞᱮᱜᱼᱟ, ᱚᱱᱛᱮ ᱫᱚ ᱥᱤᱢᱲᱟᱹ ᱩᱴᱷᱟᱹᱭᱮᱱᱟ᱾ ᱟᱨ ᱡᱟᱦᱟᱸ ᱱᱚᱛᱮ ᱯᱮ ᱧᱮᱞᱮᱜᱼᱟ, ᱱᱚᱛᱮ ᱫᱚ ᱵᱮᱞᱵᱩᱨᱤᱭᱟᱹ᱾ ᱟᱫᱚ ᱟᱞᱮ ᱦᱚᱸ ᱢᱤᱫ ᱪᱷᱚᱠ ᱢᱮᱱᱟᱜᱼᱟ᱾ ᱱᱚᱛᱮ ᱫᱚ ᱟᱞᱮ ᱟᱹᱛᱩ, ᱚᱱᱛᱮ ᱠᱷᱚᱱ ᱟᱞᱮ ᱟᱹᱛᱩ ᱠᱷᱚᱱ ᱦᱮᱡ ᱯᱚᱨᱮ ᱡᱚᱛᱚ ᱱᱚᱛᱮ ᱯᱮ ᱡᱚᱡᱚᱢ ᱯᱟᱦᱴᱟ ᱟᱹᱪᱩᱨᱚᱜᱼᱟ ᱯᱮ᱾ ᱱᱚᱰᱮ ᱢᱤᱫᱴᱮᱱ ᱢᱟᱲᱟᱝ ᱨᱮ ᱯᱚᱞᱚ ᱢᱮᱱᱟᱜᱼᱟ᱾ ᱡᱟᱜᱮ ᱯᱚᱞᱚ ᱦᱟᱱᱟ ᱯᱟᱦᱴᱟ ᱠᱷᱟᱱ ᱫᱚ ᱵᱮᱞᱵᱩᱨᱤᱭᱟᱹ, ᱟᱨ ᱯᱚᱞᱚ ᱱᱚᱣᱟ ᱯᱟᱦᱴᱟ ᱠᱷᱟᱱ ᱫᱚ ᱟᱞᱮ ᱟᱹᱛᱩ ᱧᱟᱢᱚᱜᱼᱟ᱾ ᱟᱨ ᱜᱟᱰᱟ ᱠᱚ ᱱᱟᱥᱮ ᱵᱟᱱ ᱫᱷᱟᱨᱟ ᱟᱠᱟᱫᱼᱟ᱾ ᱟᱨ ᱯᱚᱞᱚ ᱱᱚᱣᱟ ᱯᱟᱦᱴᱟ ᱨᱮ ᱢᱤᱱᱟᱹᱧᱟ, ᱢᱮᱱᱫᱚ ᱡᱟᱦᱟᱸ ᱵᱮᱞᱵᱩᱨᱤᱭᱟᱹ ᱟᱹᱛᱩ ᱨᱮᱱᱟᱜ᱾ ᱟᱨ ᱯᱩᱨᱟᱹ ᱚᱱᱛᱮ ᱧᱮᱞᱮᱫ ᱜᱟᱰᱟ ᱵᱟᱱ ᱟᱠᱟᱫ ᱱᱚᱜᱼᱚᱭ ᱛᱚᱨᱟ᱾ ᱦᱮᱸ, ᱯᱚᱞᱚ ᱯᱮ ᱧᱮᱞᱮᱫᱼᱟ, ᱯᱚᱞᱚ ᱦᱟᱱᱟ ᱯᱟᱦᱴᱟ ᱠᱷᱚᱱ ᱟᱞᱮ ᱟᱹᱛᱩ, ᱟᱨ ᱜᱟᱰᱟ ᱯᱩᱨᱟᱹ ᱵᱟᱱ ᱟᱠᱟᱫᱼᱟᱭ᱾ ᱟᱨ ᱱᱤᱛᱚᱜ ᱤᱧ ᱟᱞᱮ ᱟᱹᱛᱩ ᱱᱟᱥᱮᱱᱟᱜ ᱱᱟᱥᱮ ᱢᱟᱨᱟᱝ ᱧᱚᱜ ᱠᱟᱛᱮ ᱟᱞᱮ ᱟᱹᱛᱩ ᱥᱩᱨ ᱡᱟᱦᱟᱸ ᱢᱤᱫᱴᱮᱱ ᱯᱚᱞᱚ ᱢᱮᱱᱟᱜᱼᱟ, ᱚᱸᱰᱮᱧ ᱥᱮᱴᱮᱨ ᱠᱟᱱᱟ᱾ ᱟᱨ ᱟᱨᱦᱚᱸ ᱫᱚ ᱟᱞᱮ ᱟᱹᱛᱩ ᱨᱮᱱ ᱠᱚ ᱪᱟᱣᱞᱮ ᱠᱚ ᱟᱹᱜᱩᱭᱮᱫᱼᱟ ᱠᱚ, ᱟᱨ ᱟᱨᱦᱚᱸ ᱵᱟᱠᱚ ᱟᱹᱜᱩ ᱦᱩᱭ ᱠᱟᱜᱼᱟ, ᱢᱮᱱᱟᱜ ᱠᱚᱜᱮᱭᱟ᱾ ᱟᱨ ᱱᱤᱛᱚᱜ ᱤᱧ ᱩᱴᱷᱟᱹᱜ ᱠᱟᱱ ᱜᱮᱭᱟ᱾ ᱟᱨ ᱱᱚᱣᱟ ᱢᱟᱲᱟᱝ ᱥᱮᱱᱟᱜ ᱡᱟᱦᱟᱸ ᱯᱮ ᱧᱮᱞᱮᱜᱼᱟ, ᱟᱨ ᱡᱟᱦᱟᱸ ᱵᱟᱝ ᱱᱚᱣᱟ ᱟᱹᱛᱩ ᱯᱮ ᱧᱮᱞᱮᱜᱼᱟ, ᱱᱚᱣᱟ ᱛᱚᱨᱟ ᱱᱚᱛᱮ ᱠᱷᱚᱱ ᱮᱱᱴᱨᱤ ᱦᱩᱭᱩᱜᱼᱟ᱾ ᱟᱨ ᱱᱚᱜᱼᱚ ᱱᱚᱱᱛᱮ ᱱᱚᱣᱟ ᱫᱚ ᱵᱮᱞᱵᱟᱹᱨᱤᱭᱟᱹ ᱟᱹᱛᱩ ᱠᱟᱱᱟ, ᱵᱮᱞᱵᱟᱹᱨᱤᱭᱟᱹ ᱟᱹᱛᱩ ᱱᱚᱣᱟ ᱫᱚ᱾ ᱟᱨ ᱵᱮᱞᱵᱟᱹᱨᱤᱭᱟᱹ ᱟᱹᱛᱩ ᱨᱮᱦᱚᱸ ᱟᱹᱰᱤ ᱠᱚᱲᱟ ᱜᱮ᱾ ᱟᱨ ᱡᱟᱦᱟᱸ ᱱᱚᱜᱼᱚᱭ ᱯᱮ, ᱡᱟᱦᱟᱸᱧ ᱫᱮᱠᱷᱟᱣ ᱟᱵᱚ ᱠᱟᱱ ᱛᱟᱵᱚ, ᱱᱚᱣᱟ ᱫᱚ ᱵᱮᱞᱵᱟᱹᱨᱤᱭᱟᱹ ᱥᱠᱩᱞ ᱠᱟᱱᱟ᱾ ᱱᱚᱰᱮ ᱫᱚ ᱦᱳᱥᱴᱮᱞ ᱦᱚᱸ ᱢᱮᱱᱟᱜᱼᱟ ᱟᱨ ᱠᱚᱞᱮᱡᱽ ᱦᱚᱸ ᱢᱮᱱᱟᱜᱼᱟ᱾ ᱱᱚᱜᱼᱚᱭ ᱛᱚᱨᱟ ᱧᱮᱞ ᱟᱯᱮ, ᱱᱚᱣᱟ ᱫᱚ ᱠᱚᱞᱮᱡᱽ ᱠᱟᱱᱟ᱾ ᱱᱚᱰᱮ ᱫᱚ ᱥᱟᱝᱥᱠᱨᱤᱛ ᱠᱚᱞᱮᱡᱽ ᱢᱮᱱᱟᱜᱼᱟ᱾ ᱡᱟᱦᱟᱸᱭ ᱡᱩᱫᱤ ᱯᱞᱟᱥ 2 ᱯᱚᱨᱮ ᱟᱯᱮ ᱡᱩᱫᱤ ᱥᱟᱨᱴᱤᱯᱷᱤᱠᱮᱴ ᱠᱚ ᱠᱷᱚᱡᱚᱜᱼᱟ, ᱱᱚᱰᱮ ᱦᱤᱡᱩᱜ ᱯᱮ, ᱠᱚᱞᱮᱡᱽ ᱫᱟᱲᱮᱭᱟᱜᱼᱟ ᱯᱮ᱾ ᱟᱨ ᱱᱚᱰᱮ ᱫᱚ ᱥᱠᱩᱞ ᱠᱟᱱᱟ, ᱡᱟᱜᱮ ᱦᱟᱭ ᱥᱠᱩᱞ᱾ ᱦᱳᱥᱴᱮᱞ ᱥᱩᱵᱤᱫᱷᱟ ᱢᱮᱱᱟᱜ ᱜᱮᱭᱟ, ᱜᱤᱫᱽᱨᱟᱹ ᱠᱚ ᱛᱟᱦᱮᱱ ᱠᱟᱱ ᱜᱮᱭᱟ᱾ ᱞᱟᱹᱭ ᱡᱟᱦᱟᱸ ᱵᱟᱹᱧ ᱞᱟᱹᱭᱟᱫ ᱯᱮᱭᱟ ᱡᱮ ᱵᱮᱞᱵᱟᱹᱨᱤᱭᱟᱹ ᱟᱹᱛᱩ ᱨᱮᱫᱚ ᱯᱞᱟᱥ 2, ᱯᱞᱟᱥ 3 ᱥᱟᱝᱥᱠᱨᱤᱛ ᱠᱚᱞᱮᱡᱽ ᱢᱮᱱᱟᱜᱼᱟ, ᱡᱟᱠᱤ ᱟᱯᱮ ᱟᱨᱟᱢ ᱥᱮ ᱯᱟᱥ ᱫᱟᱲᱮᱭᱟᱜᱼᱟ, ᱟᱨᱟᱢ ᱥᱮ ᱟᱹᱰᱤ ᱪᱚᱨᱚᱠ ᱢᱟᱨᱠ ᱯᱮ ᱧᱟᱢ ᱫᱟᱲᱮᱭᱟᱜᱼᱟ᱾ ᱤᱱᱟᱹ ᱯᱚᱨᱮ ᱥᱮᱴᱮᱨᱚᱜ ᱠᱟᱱᱟ ᱟᱞᱮᱭᱟᱜ ᱨᱮᱞᱣᱮ ᱴᱮᱥᱚᱱ, ᱦᱮᱸ᱾ ᱡᱟᱦᱟᱸ ᱠᱤ ᱱᱚᱜᱼᱚᱭ ᱢᱟᱲᱟᱝ ᱥᱮᱫ ᱯᱮ ᱧᱮᱞᱮᱜᱼᱟ, ᱱᱚᱣᱟ ᱫᱚ ᱴᱮᱥᱚᱱ ᱠᱟᱱᱟ, ᱨᱮᱞᱣᱮ ᱴᱮᱥᱚᱱ᱾ ᱟᱞᱮ ᱚᱲᱟᱜ ᱠᱷᱚᱱ ᱢᱟᱛᱨᱚ 2 ᱠᱤᱞᱳᱢᱤᱴᱟᱨ᱾ ᱦᱮᱸ, ᱱᱚᱰᱮ ᱠᱷᱚᱱ ᱜᱮ ᱟᱞᱮ ᱵᱷᱩᱵᱽᱱᱮᱥᱚᱨ ᱠᱚ, ᱡᱟᱦᱟᱸ ᱯᱩᱨᱤ ᱠᱚ ᱩᱴᱷᱟᱹᱜ ᱟᱞᱮ᱾ ᱟᱨ ᱵᱟᱞᱮᱥᱚᱨ ᱠᱚ ᱢᱮᱢᱩ ᱴᱨᱮᱱ ᱦᱚᱸ ᱢᱮᱱᱟᱜ ᱜᱮᱭᱟ, ᱟᱨ ᱮᱠᱥᱯᱨᱮᱥ ᱴᱨᱮᱱ ᱦᱚᱸ ᱢᱮᱱᱟᱜ ᱜᱮᱭᱟ᱾ ᱱᱤᱭᱟᱹ ᱯᱚᱨᱮ ᱢᱟᱲᱟᱝ ᱴᱮᱥᱚᱱ ᱫᱚ ᱦᱩᱭᱩᱜ ᱠᱟᱱᱟ ᱵᱟᱝᱨᱤᱯᱚᱥᱤ᱾ ᱱᱚᱜᱼᱚᱭ ᱫᱚ ᱱᱚᱣᱟ ᱫᱚ ᱟᱞᱮᱭᱟᱜ ᱴᱮᱥᱚᱱ, ᱡᱟᱦᱟᱸ ᱠᱤ ᱟᱞᱮ ᱚᱲᱟᱜ ᱠᱷᱚᱱ ᱢᱟᱛᱨᱚ 2 ᱠᱤᱞᱳᱢᱤᱴᱟᱨ ᱦᱩᱭᱩᱜᱼᱟ᱾ ᱟᱨ ᱛᱟᱲᱟᱢ ᱛᱮᱦᱚᱸ ᱦᱤᱡᱩᱜ ᱜᱮᱭᱟᱞᱮ, ᱛᱟᱲᱟᱢ ᱫᱚ ᱥᱩᱨ ᱧᱚᱜ ᱜᱮᱭᱟ᱾ ᱟᱨ ᱱᱚᱣᱟ ᱡᱟᱦᱟᱸ ᱴᱮᱥᱚᱱ ᱯᱮ ᱧᱮᱞᱮᱜᱼᱟ, ᱱᱤᱛᱚᱜ ᱛᱮᱦᱮᱧ ᱫᱚ ᱨᱳᱵᱵᱟᱨ ᱠᱟᱱᱟ, ᱛᱮᱦᱮᱧ ᱫᱚ ᱫᱤᱱ ᱵᱮᱲᱟ ᱫᱚ ᱵᱟᱭ ᱦᱤᱡᱩᱜᱼᱟ ᱴᱨᱮᱱ ᱫᱚ, ᱛᱮᱦᱮᱧ ᱫᱚ 4ᱴᱟ ᱵᱮᱲᱟ ᱜᱮ ᱦᱤᱡᱩᱜᱼᱟ᱾ ᱟᱨ ᱱᱚᱛᱮ ᱫᱚ ᱩᱴᱷᱟᱹᱭᱮᱱᱟ ᱵᱟᱝᱨᱤᱯᱚᱥᱤ, ᱟᱨ ᱱᱚᱛᱮ ᱫᱚ ᱡᱟᱦᱟᱸ ᱟᱞᱮ ᱚᱲᱟᱜ ᱥᱮᱫ ᱡᱟᱦᱟᱸ ᱥᱤᱢᱲᱤ ᱩᱴᱷᱟᱹᱭᱮᱱᱟ, ᱵᱮᱞᱵᱟᱹᱨᱤᱭᱟᱹ ᱩᱴᱷᱟᱹᱭᱮᱱᱟ᱾ ᱟᱨ ᱤᱧ ᱱᱚᱣᱟ ᱥᱤᱫᱷᱟᱹ ᱡᱟᱦᱟᱸ ᱠᱤ ᱱᱚᱣᱟ ᱡᱟᱦᱟᱸ ᱢᱮᱱᱟᱜᱼᱟ ᱨᱮᱡᱚᱞ ᱞᱩᱠᱟᱹ, ᱚᱱᱟ ᱥᱤᱫᱷᱟᱹ ᱡᱟᱦᱟᱸ ᱱᱚᱣᱟ ᱢᱤᱫᱴᱤᱡ ᱩᱴᱷᱟᱹ ᱠᱟᱱᱟ, ᱱᱚᱣᱟ ᱫᱚ ᱩᱴᱷᱟᱹᱭᱮᱱᱟ ᱦᱟᱱᱛᱮ ᱵᱚᱢᱵᱚᱭ ᱪᱚᱠᱚ, ᱰᱟᱝᱨᱤᱥᱳᱞ ᱦᱟᱱᱛᱮ ᱩᱴᱷᱟᱹᱭᱮᱱᱟ, ᱦᱮᱞᱟ᱾ ᱟᱨ ᱱᱤᱛᱚᱜ ᱤᱧ ᱟᱞᱮᱭᱟᱜ ᱴᱮᱥᱚᱱ ᱥᱩᱨ ᱨᱮ ᱢᱤᱱᱟᱹᱧᱟ᱾ ᱱᱚᱣᱟ ᱥᱤᱛᱩᱝ ᱦᱚᱸ ᱥᱤᱛᱩᱝ ᱠᱟᱜᱼᱟᱭ ᱦᱚᱞᱟ, ᱟᱫᱚ ᱦᱚᱞᱟ ᱫᱚ ᱩᱱᱤ ᱵᱟᱭ ᱥᱤᱛᱩᱝ ᱠᱟᱜ ᱛᱟᱦᱮᱸᱫ, ᱦᱚᱞᱟ ᱟᱹᱭᱩᱵ ᱟᱹᱰᱤ ᱡᱳᱨ ᱫᱟᱜ ᱠᱮᱜᱼᱟᱭ᱾ ᱟᱨ ᱛᱮᱦᱮᱧ ᱫᱚ ᱯᱩᱨᱟᱹ ᱟᱹᱰᱤ ᱡᱳᱨ ᱥᱤᱛᱩᱝ ᱠᱟᱜᱼᱟᱭ, ᱥᱤᱛᱩᱝ ᱦᱚᱸ᱾ ᱟᱨ ᱟᱞᱮ ᱱᱚᱛᱮ ᱫᱚ ᱯᱩᱨᱟᱹ ᱨᱚᱦᱚᱭ ᱠᱚ ᱯᱩᱨᱟᱹ ᱠᱚ ᱪᱟᱵᱟ ᱟᱠᱟᱫᱼᱟ ᱠᱚ᱾ ᱟᱨ ᱪᱚᱞᱚ ᱛᱟᱦᱚᱞᱮ ᱟᱨᱦᱚᱸ ᱵᱟᱹᱧ ᱥᱮᱴᱮᱨ ᱠᱟᱱᱟ, ᱢᱟᱲᱟᱝ ᱥᱮᱫ ᱤᱧ ᱫᱮᱠᱷᱟᱣ ᱟᱵᱚᱱ ᱛᱟᱵᱚᱣᱟ᱾ ᱟᱨ ᱱᱤᱛᱚᱜ ᱤᱧ ᱡᱟᱦᱟᱸ ᱟᱹᱛᱩ ᱨᱮ ᱢᱤᱱᱟᱹᱧᱟ, ᱚᱱᱟ ᱟᱹᱛᱩ ᱫᱚ ᱦᱩᱭᱩᱜ ᱠᱟᱱᱟ ᱨᱟᱡᱟᱞᱩᱠᱟᱹ᱾ ᱚᱱᱟ ᱟᱹᱛᱩ ᱫᱚ ᱡᱟᱦᱟᱸ ᱡᱟᱹᱯᱩᱫ ᱫᱤᱱ ᱯᱮ ᱦᱤᱡᱩᱜᱼᱟ, ᱚᱱᱠᱟᱛᱮ ᱟᱞᱚᱯᱮ ᱦᱤᱡᱩᱜᱼᱟ, ᱪᱮᱫᱟᱜ ᱥᱮ ᱤᱧ ᱱᱟᱥᱮᱧ ᱢᱟᱱᱟᱭᱮᱫ ᱯᱮᱭᱟ, ᱨᱟᱥᱛᱟ ᱦᱚᱸ ᱵᱟᱭ ᱵᱮᱥᱟ᱾ ᱟᱨ ᱱᱚᱝᱠᱟ ᱫᱟᱜ ᱯᱮᱨᱮᱡ ᱟᱠᱟᱱᱟ, ᱧᱮᱞ ᱯᱮ, ᱦᱮᱞᱟ, ᱱᱚᱝᱠᱟ ᱫᱟᱜ ᱯᱮᱨᱮᱡ ᱟᱠᱟᱱᱟ᱾ ᱱᱚᱜᱼᱚᱭ ᱯᱮ ᱧᱮᱞ ᱪᱮᱫ ᱞᱮᱠᱟ ᱫᱟᱜ ᱫᱟᱹᱲᱮᱜᱼᱟ, ᱚᱱᱟ ᱧᱮᱞ ᱯᱮ ᱪᱮᱫ ᱞᱮᱠᱟ ᱫᱟᱜ ᱫᱟᱹᱲᱮᱜ ᱜᱮᱭᱟ᱾ ᱟᱨ ᱢᱟᱲᱟᱝ ᱥᱮᱫ ᱟᱹᱰᱤ ᱡᱤᱞᱤᱧ ᱱᱚᱝᱠᱟ ᱢᱮᱱᱟᱜ ᱜᱮᱭᱟ, ᱱᱚᱝᱠᱟᱱᱟᱜ ᱫᱟᱜ ᱞᱤᱸᱜᱤᱱ ᱠᱟᱱᱟ, ᱡᱮᱢᱛᱤ ᱜᱟᱰᱟ ᱵᱟᱭ ᱵᱟᱹᱱᱩᱜᱼᱟ, ᱚᱱᱠᱟ ᱫᱟᱜ ᱦᱤᱡᱩᱜ ᱠᱟᱱᱟ, ᱦᱮᱞᱟ᱾ ᱫᱟᱜ ᱰᱷᱮᱨ ᱜᱮ ᱦᱤᱡᱩᱜ ᱠᱟᱱᱟ᱾ ᱟᱨ ᱵᱟᱭᱤᱠ ᱵᱟᱞᱟ ᱱᱚᱝᱠᱟ ᱯᱮ ᱧᱮᱞᱮᱫ ᱠᱚᱣᱟ ᱠᱚ, ᱩᱴᱷᱟᱹᱜ ᱠᱟᱱᱟ ᱠᱚ᱾ ᱟᱨ ᱤᱧ ᱱᱚᱝᱠᱟ ᱛᱤᱧ ᱯᱟᱨᱚᱢᱚᱜ ᱠᱟᱱ ᱛᱟᱦᱮᱸ ᱢᱮᱱᱛᱮ ᱨᱟᱥᱛᱟ ᱢᱟ ᱠᱷᱟᱞᱚ ᱰᱷᱤᱯᱚ ᱜᱮᱛᱟ ᱠᱚᱣᱟ, ᱛᱚ ᱫᱟᱜ ᱦᱚᱸ ᱵᱟᱭ ᱵᱟᱲᱟᱭᱚᱜ ᱠᱟᱱ ᱛᱟᱠᱚᱣᱟ᱾ ᱟᱨ ᱪᱤᱠᱟᱹ ᱱᱚᱝᱠᱟ ᱡᱟᱦᱟᱸᱭ ᱯᱮ ᱦᱤᱡᱩᱜ ᱠᱟᱱᱟ, ᱠᱟᱹᱴᱤᱡ ᱦᱩᱸᱥᱤᱭᱟᱹᱨ ᱦᱤᱡᱩᱜ ᱯᱮ᱾ ᱦᱟᱱᱠᱟᱛᱮ ᱟᱹᱪᱩᱨ ᱠᱟᱛᱮ ᱢᱮᱱᱟᱜ ᱜᱮᱭᱟ ᱵᱚᱢᱵᱚ ᱪᱚᱠᱚ, ᱡᱟᱦᱟᱸᱭ ᱯᱮ ᱩᱴᱷᱟᱹᱜ ᱠᱟᱱᱟ, ᱚᱱᱠᱟᱛᱮ ᱦᱤᱡᱩᱜ ᱛᱟᱵᱚ ᱯᱮ᱾ ᱱᱤᱛᱚᱜ ᱛᱟᱞᱟᱨᱮᱧ ᱛᱤᱸᱜᱩ ᱟᱠᱟᱱᱟ, ᱦᱮᱞᱟ᱾ ᱦᱟᱱᱛᱮ ᱠᱷᱚᱱ ᱫᱟᱜ ᱦᱤᱡᱩᱜ ᱠᱟᱱ ᱜᱮᱭᱟ ᱟᱨ ᱱᱚᱛᱮ ᱠᱷᱚᱱ ᱫᱟᱜ ᱦᱤᱡᱩᱜ ᱠᱟᱱ ᱜᱮᱭᱟ, ᱧᱮᱞ ᱯᱮ, ᱫᱟᱜ ᱩᱴᱷᱟᱹᱜ ᱠᱟᱱ ᱜᱮᱭᱟ᱾ ᱛᱚ ᱴᱷᱤᱠᱟᱹ ᱫᱟᱲᱮᱭᱟᱜ ᱠᱟᱱᱟ ᱯᱮ ᱪᱮᱫ ᱞᱮᱠᱟ ᱫᱟᱜ ᱦᱤᱡᱩᱜ ᱠᱟᱱᱟ ᱱᱚᱣᱟ ᱟᱹᱛᱩ ᱨᱮ᱾ ᱱᱚᱣᱟ ᱟᱹᱛᱩ ᱨᱮ ᱠᱟᱹᱴᱤᱡ ᱢᱟᱱᱮ ᱰᱨᱮᱱ ᱦᱚᱸ ᱩᱱᱠᱩ ᱫᱚ ᱵᱮᱥ ᱜᱮ ᱥᱟᱯᱷᱟ ᱵᱟᱹᱪᱩᱜ ᱛᱟᱠᱚᱣᱟ, ᱯᱩᱨᱟᱹ ᱠᱚ ᱯᱞᱮᱱ ᱪᱟᱵᱟ ᱟᱠᱟᱫ, ᱰᱨᱮᱱ ᱯᱩᱨᱟᱹ ᱥᱚᱢᱟᱱ ᱠᱟᱜᱼᱟ ᱠᱚ, ᱚᱱᱟ ᱪᱤᱠᱟᱹ ᱫᱟᱜ ᱯᱩᱨᱟᱹ ᱨᱟᱥᱛᱟ ᱛᱮᱜᱮ ᱥᱚᱲᱚᱠ ᱛᱮ ᱫᱟᱜ ᱫᱟᱹᱲᱮᱜᱼᱟᱭ᱾ ᱟᱨ ᱱᱚᱝᱠᱟᱛᱮ ᱟᱞᱚᱯᱮ ᱦᱤᱡᱩᱜᱼᱟ ᱱᱚᱣᱟ ᱟᱹᱛᱩ ᱞᱮᱠᱟ ᱛᱮᱫᱚ, ᱦᱟᱱᱠᱟ ᱛᱮ ᱟᱹᱪᱩᱨ ᱠᱟᱛᱮ ᱦᱤᱡᱩᱜ ᱯᱮ, ᱤᱱᱟᱹᱠᱷᱟᱱ ᱟᱯᱮ ᱞᱟᱹᱜᱤᱫ ᱥᱩᱵᱤᱫᱷᱟ᱾ ᱟᱨ ᱱᱤᱛᱚᱜ ᱤᱧ ᱢᱟᱲᱟᱝ ᱥᱮᱫ ᱤᱧ ᱩᱴᱷᱟᱹᱜ ᱠᱟᱱ ᱜᱮᱭᱟ, ᱡᱟᱦᱟᱸ ᱪᱟᱣᱞᱮ ᱧᱟᱢᱚᱜᱼᱟ ᱚᱸᱰᱮ ᱵᱟᱹᱧ ᱥᱮᱴᱮᱨ ᱠᱟᱱ ᱜᱮᱭᱟ, ᱟᱨ ᱩᱴᱷᱟᱹᱜ ᱠᱟᱱ ᱜᱮᱭᱟ ᱱᱤᱛᱚᱜ ᱦᱚᱸ᱾ ᱛᱟᱦᱚᱞᱮ ᱪᱚᱞᱚ, ᱟᱨ ᱠᱟᱹᱴᱤᱡ ᱠᱷᱟᱱ ᱜᱮ ᱥᱮᱴᱮᱨ ᱮᱱᱟ ᱱᱟᱜ ᱡᱟᱦᱟᱸ ᱟᱞᱮᱭᱟᱜ ᱯᱚᱧᱪᱟᱭᱮᱛ, ᱚᱱᱟ ᱢᱟ ᱨᱟᱡᱟᱞᱩᱠᱟᱹ ᱟᱹᱛᱩ ᱜᱮ᱾ ᱟᱹᱰᱤ ᱜᱷᱟᱹᱲᱤᱡ ᱯᱚᱨᱮ ᱱᱤᱛᱚᱜ ᱟᱞᱮᱭᱟᱜ ᱯᱚᱧᱪᱟᱭᱮᱛ ᱯᱟᱠᱷᱟᱯᱟᱠᱷᱤ ᱥᱮᱴᱮᱨ ᱠᱟᱱᱟ, ᱢᱟᱱᱮ ᱥᱮᱴᱮᱨ ᱠᱟᱹᱱᱟᱹᱧ ᱟᱞᱮᱭᱟᱜ ᱯᱚᱧᱪᱟᱭᱮᱛ ᱢᱮᱱᱫᱚ᱾ ᱟᱨ ᱱᱚᱜᱼᱚᱭ ᱛᱟᱨᱟ ᱞᱚᱠᱷᱢᱤ ᱵᱚᱥ ᱛᱤᱸᱜᱩ ᱞᱮᱱ ᱜᱮ ᱟᱞᱮᱭᱟᱜ ᱯᱚᱧᱪᱟᱭᱮᱛ ᱨᱮᱱᱟᱜ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱝᱠᱟ ᱛᱮᱜᱮ ᱵᱚᱢᱵᱚ ᱪᱚᱠ ᱠᱚ ᱩᱴᱷᱟᱹᱜ ᱟᱠᱚ᱾ ᱟᱨ ᱚᱱᱟ ᱛᱟᱨᱟ ᱦᱚᱲ ᱠᱚ ᱛᱤᱸᱜᱩ ᱟᱠᱟᱱᱟ ᱠᱚ᱾ ᱱᱚᱣᱟ ᱫᱚ ᱟᱞᱮᱭᱟᱜ ᱯᱚᱧᱪᱟᱭᱮᱛ᱾ ᱡᱚᱛᱚ ᱦᱚᱲ ᱵᱷᱤᱛᱤᱨ ᱨᱮᱜᱮ ᱢᱮᱱᱟᱜ ᱠᱚᱣᱟ, ᱛᱮᱦᱮᱧ ᱫᱚ ᱟᱞᱮ ᱟᱹᱛᱩ ᱮᱠᱞᱟ ᱠᱚ ᱧᱟᱢᱮᱫᱼᱟ ᱠᱚ᱾ ᱟᱨ ᱵᱟᱦᱨᱮ ᱫᱚ ᱵᱟᱹᱪᱩᱜ ᱠᱚᱣᱟ, ᱡᱚᱛᱚ ᱦᱚᱲ ᱵᱷᱤᱛᱤᱨ ᱨᱮᱜᱮ ᱢᱮᱱᱟᱜ ᱠᱚᱣᱟ᱾ ᱛᱚ ᱱᱚᱰᱮ ᱢᱤᱫᱴᱤᱡ ᱛᱮᱧᱟᱝ ᱦᱚᱲ ᱛᱤᱸᱜᱩ ᱟᱠᱟᱱᱟᱭ᱾ ᱟᱨ ᱡᱚᱛᱚ ᱦᱚᱲ ᱵᱷᱤᱛᱤᱨ ᱨᱮᱜᱮ ᱢᱮᱱᱟᱜ ᱠᱚᱣᱟ᱾ ᱟᱨ ᱦᱟᱱᱛᱮ ᱫᱚ ᱩᱴᱷᱟᱹᱣ ᱮᱱᱟ ᱵᱚᱢᱵᱚ ᱪᱚᱠᱚ᱾ ᱟᱨ ᱱᱚᱰᱮ ᱜᱮ ᱨᱟᱢ ᱢᱚᱱᱫᱤᱨ ᱢᱮᱱᱟᱜᱼᱟ᱾ ᱱᱚᱣᱟ ᱫᱚ ᱟᱞᱮᱭᱟᱜ ᱯᱚᱧᱪᱟᱭᱮᱛ, ᱱᱚᱰᱮ ᱵᱟᱹᱧ ᱵᱚᱞᱚ ᱟᱠᱟᱱᱟ᱾ ᱟᱨ ᱤᱧ ᱥᱟᱶᱛᱮ ᱢᱮᱱᱟᱭᱟ ᱜᱟᱹᱠᱷᱩᱲ ᱜᱚᱢᱠᱮ᱾ ᱪᱤᱞᱤ ᱜᱚᱢᱠᱮ? ᱜᱟᱹᱠᱷᱩᱲ ᱜᱚᱢᱠᱮ᱾ ᱜᱟᱹᱠᱷᱩᱲ ᱜᱚᱢᱠᱮ᱾ ᱢᱟᱱᱮ ᱟᱡ ᱛᱮᱧᱟᱝ ᱱᱟᱦᱟᱜ ᱤᱧ ᱫᱚ᱾ ᱦᱮᱸ, ᱦᱮᱸ, ᱵᱟᱲᱟᱭ ᱠᱮᱫᱟ ᱚᱠᱚᱭ ᱠᱟᱱᱟᱭ ᱢᱮᱱᱛᱮ᱾ ᱟᱨ ᱱᱤᱛᱚᱜ ᱵᱚᱞᱚ ᱦᱩᱭᱩᱜᱼᱟ ᱵᱷᱤᱛᱤᱨ ᱥᱮᱫ ᱪᱟᱣᱞᱮ ᱤᱫᱤ᱾ ᱟᱨ ᱵᱟᱭ ᱵᱚᱞᱚ ᱦᱩᱭ ᱠᱟᱱᱟ, ᱛᱤᱱᱟᱹᱜ ᱵᱷᱤᱲ ᱛᱤᱱᱟᱹᱜ ᱯᱷᱟᱸᱠᱟ ᱚᱱᱛᱮ ᱵᱟᱭ ᱧᱮᱞ ᱦᱩᱭ ᱠᱟᱱᱟ᱾ ᱱᱤᱛᱚᱜ ᱵᱚᱞᱚ ᱞᱮᱱᱠᱷᱟᱱ ᱵᱷᱤᱛᱤᱨ ᱥᱮᱫ ᱵᱟᱲᱟᱭᱚᱜᱼᱟ ᱛᱤᱱᱟᱹᱜ ᱯᱷᱟᱸᱠᱟ ᱢᱮᱱᱛᱮ, ᱛᱤᱱᱟᱹᱜ ᱵᱷᱤᱲ ᱢᱮᱱᱛᱮ᱾ ᱟᱨ ᱪᱚᱞᱚ ᱛᱟᱦᱚᱞᱮ ᱵᱷᱤᱛᱤᱨ ᱥᱮᱫ ᱵᱚᱞᱚ ᱦᱩᱭᱩᱜᱼᱟ, ᱥᱮᱴᱮᱨ ᱢᱟ ᱥᱮᱴᱮᱨ ᱦᱩᱭ ᱠᱟᱱᱟ, ᱛᱤᱱᱟᱹᱜ ᱯᱷᱟᱸᱠᱟ ᱵᱷᱤᱲ ᱢᱮᱱᱛᱮ᱾ ᱟᱨ ᱪᱚᱞᱚ ᱪᱟᱞᱟᱣ ᱦᱩᱭᱩᱜᱼᱟ ᱱᱤᱛᱚᱜ ᱫᱚ᱾ ᱟᱨ ᱱᱚᱣᱟ ᱫᱚ ᱟᱞᱮᱭᱟᱜ ᱯᱚᱧᱪᱟᱭᱮᱛ ᱯᱮ ᱧᱮᱞ ᱫᱟᱲᱮᱭᱟᱜ ᱠᱟᱱᱟ᱾ ᱟᱨ ᱵᱟᱦᱨᱮ ᱱᱚᱝᱠᱟ ᱦᱚᱲ ᱢᱮᱱᱟᱜ ᱠᱚᱣᱟ, ᱡᱚᱛᱚ ᱟᱞᱮ ᱟᱹᱛᱩ ᱨᱮᱱ ᱜᱮ᱾ ᱟᱨ ᱟᱞᱮ ᱟᱹᱛᱩ ᱨᱮᱢᱟ 100ᱴᱤ ᱚᱲᱟᱜ, 100 ᱪᱮᱛᱟᱱ ᱨᱮ ᱚᱲᱟᱜ ᱢᱮᱱᱟᱜᱼᱟ᱾ ᱟᱨ ᱛᱟᱨᱯᱚᱨᱮ ᱚᱲᱟᱜ, ᱢᱟᱱᱮ ᱠᱟᱨᱰ ᱠᱚ ᱵᱷᱤᱱᱟᱹ ᱵᱷᱤᱱᱟᱹ ᱠᱟᱜ ᱠᱚ ᱛᱟᱦᱮᱸᱫ, ᱟᱹᱰᱤᱜᱟᱱ ᱦᱚᱲ ᱜᱮ ᱢᱮᱱᱟᱜ ᱠᱚᱣᱟ᱾ ᱟᱨ ᱤᱧᱟᱹᱜ ᱡᱟᱦᱟᱸ ᱠᱟᱨᱰ ᱤᱧ ᱮᱢ ᱠᱟᱫ ᱛᱟᱦᱮᱱᱟ, ᱚᱱᱟ ᱞᱟᱛᱟᱨ ᱨᱮᱠᱚ ᱫᱚᱦᱚ ᱠᱟᱜᱼᱟ, ᱵᱟᱦᱨᱮ ᱥᱮᱫ ᱨᱮᱜᱮ᱾ ᱪᱟᱹᱞᱩ ᱠᱟᱱᱟ ᱵᱟᱹᱭ ᱵᱟᱹᱭᱛᱮ ᱯᱨᱚᱥᱮᱥ ᱨᱮᱱᱟᱜ᱾ ᱟᱨ ᱵᱷᱤᱲ ᱫᱷᱟᱨᱟ ᱧᱚᱜ ᱜᱮᱭᱟ, ᱤᱧᱟᱹᱜ ᱠᱟᱨᱰ ᱵᱟᱭ ᱥᱮᱴᱮᱨ ᱠᱟᱱ ᱜᱮᱭᱟ᱾ ᱟᱨ ᱵᱷᱤᱲ ᱯᱮ ᱧᱮᱞᱮᱫ ᱜᱮᱭᱟ᱾ ᱟᱨ ᱱᱤᱛᱚᱜ ᱫᱚᱠᱚ ᱱᱚᱣᱟ ᱚᱴᱳ ᱛᱮᱠᱚ ᱤᱫᱤ ᱠᱟᱜᱼᱟ ᱟᱞᱮ ᱟᱹᱛᱩ ᱫᱚ, ᱩᱱᱠᱩ ᱫᱚ ᱧᱟᱢ ᱠᱮᱜᱼᱟ ᱠᱚ ᱪᱟᱣᱞᱮ᱾ ᱟᱨ ᱱᱤᱛᱚᱜ ᱵᱷᱤᱛᱤᱨ ᱥᱮᱫ ᱩᱴᱷᱟᱹᱣ ᱦᱩᱭᱩᱜ ᱠᱟᱱᱟ᱾ ᱟᱨ ᱱᱚᱝᱠᱟ ᱥᱟᱭᱠᱮᱞ ᱠᱚ ᱫᱚᱦᱚ ᱠᱟᱜᱼᱟ ᱠᱚ, ᱱᱚᱣᱟ ᱡᱚᱛᱚ ᱟᱞᱮ ᱟᱹᱛᱩ ᱨᱮᱱ ᱜᱮ᱾ ᱟᱨ ᱡᱟᱦᱟᱸ ᱨᱮ ᱪᱟᱣᱞᱮ ᱮᱢᱟ ᱠᱚ, ᱚᱸᱰᱮ ᱠᱚ ᱵᱷᱤᱰᱤᱭᱳ ᱠᱟᱜ ᱜᱮᱭᱟ ᱠᱚ, ᱚᱸᱰᱮ ᱠᱚ ᱛᱟᱺᱜᱤ ᱛᱟᱲᱟᱜ ᱟᱠᱟᱫ ᱠᱚ ᱛᱤᱨᱮ ᱧᱟᱢᱚᱜᱼᱟ ᱢᱮᱱᱛᱮ᱾ ᱟᱨ ᱫᱩᱲᱩᱵ ᱵᱟᱲᱟ ᱟᱠᱟᱱᱟ ᱠᱚ ᱡᱚᱛᱚ ᱜᱮ᱾ ᱟᱨ ᱱᱚᱰᱮ ᱜᱮ ᱪᱟᱣᱞᱮ ᱧᱟᱢᱚᱜ ᱠᱟᱱᱟ᱾ ᱱᱤᱛᱚᱜ ᱯᱮ ᱧᱮᱞᱮᱫ ᱠᱚᱣᱟ, ᱚᱸᱰᱮ ᱠᱷᱚᱱ ᱩᱰᱩᱠ ᱯᱚᱨᱮ ᱪᱟᱣᱞᱮ ᱮᱢ ᱪᱟᱹᱞᱩ ᱟᱠᱟᱱ ᱜᱮᱭᱟ᱾ ᱟᱞᱮ ᱟᱹᱛᱩ ᱨᱮᱱ ᱵᱟᱠᱚ ᱤᱫᱤ ᱪᱟᱵᱟ ᱠᱟᱜ ᱜᱮᱭᱟ, ᱩᱱᱠᱩ ᱫᱩᱲᱩᱵ ᱟᱠᱟᱱ ᱜᱮᱭᱟ ᱠᱚ, ᱧᱮᱞᱮᱫ ᱠᱚᱣᱟ ᱯᱮ᱾ ᱟᱨ ᱚᱱᱠᱟᱛᱮ ᱢᱮᱱᱟᱜ ᱠᱚᱣᱟ ᱚᱱᱟ ᱠᱚᱨᱮ, ᱟᱨ ᱵᱟᱦᱨᱮ ᱥᱮᱫ ᱠᱚ ᱫᱩᱲᱩᱵ ᱠᱟᱱᱟ ᱠᱚ ᱚᱱᱟ ᱠᱚᱨᱮ ᱦᱚᱸ᱾ ᱟᱨ ᱚᱱᱛᱮ ᱠᱤᱪᱷᱩ ᱜᱤᱫᱽᱨᱟᱹ ᱢᱮᱱᱟᱜ ᱠᱚᱣᱟ᱾ ᱟᱨ ᱤᱧ ᱦᱮᱡ ᱟᱠᱟᱱᱟ 8ᱴᱟ ᱯᱟᱠᱷᱟᱯᱟᱠᱷᱤ, ᱱᱤᱛᱚᱜ ᱦᱩᱭᱩᱜ ᱠᱟᱱᱟ 10ᱴᱟ ᱯᱟᱠᱷᱟᱯᱟᱠᱷᱤ᱾ ᱢᱟᱱᱮ ᱤᱧ ᱠᱷᱚᱱ ᱢᱟᱲᱟᱝ ᱠᱚ, ᱩᱱᱠᱩ ᱦᱚᱸ ᱟᱹᱰᱤᱜᱟᱱ ᱰᱮᱨᱤ ᱦᱩᱭᱩᱜ ᱠᱟᱱᱟ ᱠᱚ, ᱵᱟᱠᱚ ᱮᱢᱟ ᱠᱟᱜ ᱠᱚᱜᱮᱭᱟ, ᱦᱮᱸ᱾ ᱟᱨ ᱤᱧᱟᱹᱜ ᱪᱟᱣᱞᱮ ᱧᱟᱢ ᱦᱚᱸ ᱠᱟᱹᱴᱤᱡ ᱪᱟᱱᱥ ᱰᱮᱨᱤᱜᱼᱟ, ᱤᱧᱟᱹᱜ ᱞᱟᱛᱟᱨ ᱨᱮᱜᱮ ᱢᱮᱱᱟᱜᱼᱟ᱾ ᱪᱮᱛᱟᱱ ᱵᱟᱠᱚ ᱨᱟᱠᱟᱵ ᱟᱠᱟᱫᱼᱟ᱾ ᱟᱨ ᱯᱮ ᱧᱮᱞ ᱫᱟᱲᱮᱭᱟᱠᱚ ᱠᱟᱱᱟ, ᱚᱸᱰᱮ ᱜᱮ ᱢᱮᱱᱟᱜ ᱠᱚᱣᱟ, ᱩᱱᱠᱩ ᱦᱚᱸ ᱚᱸᱰᱮ ᱠᱚ ᱧᱟᱢᱮᱫᱼᱟ ᱠᱚ, ᱡᱟᱦᱟᱸ ᱚᱱᱟ ᱢᱟᱲᱟᱝ ᱠᱚ ᱦᱮᱡ ᱠᱟᱱᱟ ᱠᱚ, ᱩᱱᱠᱩ ᱪᱟᱣᱞᱮ ᱠᱚ ᱧᱟᱢᱮᱫ ᱜᱮᱭᱟ᱾ ᱟᱨ ᱟᱞᱮ ᱟᱹᱛᱩ ᱱᱟᱥᱮ ᱫᱷᱤᱢᱟᱹ ᱪᱟᱹᱞᱩ ᱧᱚᱜ ᱠᱟᱱᱟ᱾ ᱟᱞᱮ ᱟᱹᱛᱩ ᱮᱠᱞᱟ ᱠᱚ ᱧᱟᱢᱮᱫ ᱨᱮᱦᱚᱸ ᱵᱤ ᱵᱟᱠᱚ ᱮᱢ ᱪᱟᱵᱟᱣ ᱠᱟᱱᱟ᱾ ᱟᱨ ᱱᱚᱰᱮ ᱫᱚ ᱱᱚᱝᱠᱟ ᱠᱚ ᱨᱚᱦᱚᱭ ᱵᱟᱲᱟ ᱟᱠᱟᱫᱟ ᱫᱟᱨᱮ ᱠᱚ, ᱰᱟᱹᱲᱤᱢ ᱫᱟᱨᱮ ᱠᱚ᱾ ᱟᱨ ᱚᱸᱰᱮ ᱫᱚ ᱵᱷᱚᱛᱟ ᱠᱚ ᱧᱟᱢᱟ, ᱟᱨ ᱱᱚᱰᱮ ᱪᱟᱣᱞᱮ, ᱟᱨ ᱚᱸᱰᱮ ᱫᱚ ᱯᱳᱥᱴ ᱚᱯᱷᱤᱥ ᱡᱟᱦᱟᱸ ᱨᱟᱡᱟ ᱞᱳᱠ ᱦᱮᱱᱟᱜᱼᱟ, ᱦᱮᱸ᱾ ᱟᱨ ᱡᱚᱛᱚᱧ ᱫᱮᱠᱷᱟᱣ ᱛᱟᱵᱚᱱᱟ᱾ ᱟᱨ ᱤᱧ ᱦᱚᱸ ᱱᱚᱰᱮ ᱜᱮ ᱢᱤᱱᱟᱹᱧᱟ᱾ ᱟᱨ ᱤᱧ ᱦᱚᱸ ᱫᱟᱠᱟ ᱢᱟ ᱵᱟᱹᱧ ᱡᱚᱢ ᱛᱚᱨᱟ ᱟᱠᱟᱫ ᱛᱟᱦᱮᱸᱫ, ᱞᱚᱜᱚᱱ ᱧᱟᱢ ᱠᱷᱟᱹᱛᱤᱨ᱾ ᱱᱟᱥᱮ ᱫᱮᱨᱤᱭᱮᱱᱟ, ᱞᱮᱴ ᱫᱷᱟᱨᱟᱭᱮᱱ ᱛᱮ ᱪᱤᱠᱟᱹ ᱠᱟᱹᱴᱤᱡ ᱪᱟᱣᱞᱮ ᱧᱟᱢ ᱦᱚᱸ ᱞᱮᱴᱚᱜ ᱠᱟᱱᱟ᱾ ᱟᱨ ᱪᱟᱣᱞᱮ ᱧᱟᱢ ᱯᱚᱨᱮ ᱱᱟᱜ ᱩᱴᱷᱟᱹᱣ ᱦᱩᱭᱩᱜᱼᱟ ᱚᱲᱟᱜ ᱛᱮ᱾ ᱟᱨ ᱟᱹᱰᱤᱜᱟᱱ ᱦᱚᱲ ᱜᱮ ᱵᱟᱠᱚ ᱧᱟᱢ ᱟᱠᱟᱫ ᱠᱚ, ᱤᱧ ᱦᱚᱸ ᱵᱟᱹᱧ ᱧᱟᱢ ᱟᱠᱟᱫ ᱜᱮᱭᱟ᱾ ᱟᱨ ᱱᱚᱝᱠᱟ ᱛᱟᱦᱮᱸ ᱠᱟᱱᱟ ᱛᱮᱦᱮᱧᱟᱜ ᱪᱟᱣᱞᱮ ᱟᱹᱜᱩ ᱨᱮᱱᱟᱜ ᱵᱞᱚᱜ ᱵᱷᱤᱰᱤᱭᱳ ᱫᱚ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱟᱦᱚᱞᱮ ᱡᱚᱦᱟᱨ ᱜᱮ᱾